ᱱᱮᱛᱟ ᱠᱚ ᱪᱮᱛᱟᱱ ᱨᱮ ᱵᱷᱚᱨᱥᱟ ᱠᱟᱛᱮ ᱟᱹᱫᱤᱵᱟᱹᱥᱤᱭᱟᱜ ᱰᱚᱸᱜᱟ ᱰᱩᱵᱟᱹᱜ ᱠᱟᱱᱟ᱾ ᱦᱚᱸ ᱜᱚᱢᱠᱮ ᱠᱚ, ᱨᱟᱡᱽᱱᱤᱛᱤ ᱨᱮᱱ ᱡᱟᱦᱟᱸ ᱛᱤᱱᱟᱹᱝ ᱱᱮᱛᱟ ᱢᱮᱱᱟᱜ ᱟᱠᱟᱫ ᱠᱚᱣᱟ, ᱱᱩᱠᱩ ᱱᱮᱛᱟ ᱪᱮᱛᱟᱱ ᱨᱮ ᱵᱷᱚᱨᱥᱟ ᱠᱟᱛᱮ ᱟᱹᱫᱤᱵᱟᱹᱥᱤ ᱠᱚᱣᱟᱜ ᱰᱚᱸᱜᱟ ᱵᱟᱹᱭ ᱵᱟᱹᱭ ᱛᱮ ᱰᱩᱵᱟᱹᱜ ᱠᱟᱱᱟ ᱢᱮᱱᱫᱚ ᱩᱱᱩᱢᱚᱜ ᱠᱟᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱤᱛᱚᱝ ᱧᱮᱞ ᱟᱠᱟᱫ ᱜᱮᱭᱟ ᱯᱮ ᱡᱟᱦᱟᱸ ᱞᱮᱠᱟ ᱯᱩᱨᱟᱹ ᱫᱤᱥᱚᱢ ᱨᱮ ᱟᱹᱫᱤᱵᱟᱹᱥᱤ ᱠᱚ ᱠᱷᱚᱛᱚᱢᱚᱜ ᱥᱛᱷᱤᱛᱤ ᱛᱮᱠᱚ ᱥᱮᱴᱮᱨᱚᱜ ᱠᱟᱱᱟ ᱟᱨ ᱚᱱᱛᱮ ᱜᱮᱠᱚ ᱪᱟᱞᱟᱜ ᱠᱟᱱᱟ᱾ ᱱᱚᱛᱮ ᱠᱚᱨᱯᱳᱨᱮᱴ ᱪᱮ ᱢᱟᱨᱟᱝ ᱢᱟᱨᱟᱝ ᱯᱩᱸᱡᱤᱯᱚᱛᱤ ᱠᱚ ᱟᱠᱚᱣᱟᱜ ᱚᱛ ᱦᱟᱥᱟ ᱪᱮᱛᱟᱱ ᱨᱮ ᱱᱚᱡᱚᱨ ᱢᱮᱱᱟᱜ ᱟᱠᱟᱫ ᱟᱨ RSS ᱞᱮᱠᱟᱱ ᱥᱚᱝᱜᱚᱴᱷᱚᱱ ᱠᱚ ᱟᱠᱚᱣᱟᱜ ᱠᱚᱞᱪᱚᱨ, ᱥᱚᱝᱥᱠᱨᱩᱛᱤ, ᱵᱷᱟᱥᱟ ᱪᱮᱛᱟᱱ ᱨᱮ ᱱᱚᱡᱚᱨ ᱢᱮᱱᱟᱜ ᱟᱠᱟᱫ᱾ ᱢᱮᱱᱫᱚ ᱢᱟᱨᱟᱝ ᱢᱟᱨᱟᱝ ᱯᱩᱸᱡᱤᱯᱚᱛᱤ ᱠᱚ ᱚᱠᱟ ᱞᱮᱠᱟ ᱚᱛ ᱦᱟᱥᱟ ᱠᱚ ᱨᱮᱡ ᱠᱚᱣᱟ, ᱱᱚᱣᱟ ᱞᱟᱹᱜᱤᱫ ᱠᱚ ᱠᱟᱹᱢᱤᱭᱮᱫᱼᱟ᱾ ᱟᱨ RSS ᱞᱮᱠᱟᱱ ᱥᱚᱝᱜᱚᱴᱷᱚᱱ ᱠᱚ ᱚᱠᱟ ᱞᱮᱠᱟ ᱟᱹᱫᱤᱵᱟᱹᱥᱤᱭᱟᱜ ᱠᱚᱞᱪᱚᱨ ᱠᱚ ᱫᱷᱚᱝᱥᱚᱭᱟ, ᱚᱱᱟ ᱛᱮᱠᱚ ᱠᱟᱹᱢᱤᱭᱮᱫᱼᱟ, ᱚᱱᱟ ᱞᱟᱹᱜᱤᱫ ᱠᱚ ᱠᱟᱹᱢᱤᱭᱮᱫᱼᱟ᱾ ᱟᱨ ᱛᱤᱱᱟᱹᱜ ᱜᱟᱱ ᱛᱤᱱᱟᱹᱜ ᱫᱚᱞᱟᱞ ᱠᱚ ᱥᱟᱵ ᱟᱠᱟᱫ ᱠᱚᱣᱟ ᱟᱨ ᱚᱱᱟ ᱢᱟᱫᱽᱫᱷᱚᱢ ᱛᱮᱜᱮ ᱟᱵᱚ ᱠᱚ ᱵᱷᱤᱛᱤᱨ ᱨᱮ ᱢᱤᱫᱴᱟᱝ ᱪᱷᱟᱨᱠᱟᱨ ᱨᱮᱱᱟᱝ ᱠᱚ ᱠᱩᱨᱩᱢᱩᱴᱩᱭᱮᱫᱼᱟ᱾ ᱢᱟᱲᱟᱝ ᱵᱚ ᱪᱟᱨᱪᱟᱭᱟ ᱨᱟᱡᱽᱱᱮᱛᱟ ᱠᱚ ᱪᱮ ᱱᱮᱛᱟ ᱠᱚ, ᱱᱮᱛᱟ ᱠᱚ ᱚᱠᱟ ᱞᱮᱠᱟ ᱠᱚ ᱰᱩᱵᱟᱹᱣᱮᱫᱼᱟ᱾ ᱛᱮᱦᱮᱧ ᱢᱤᱫᱴᱟᱝ ᱡᱟᱦᱟᱸ ᱞᱮᱠᱟᱭ ᱱᱮᱛᱟᱭ ᱵᱮᱱᱟᱣ ᱠᱟᱱᱟ, ᱩᱱᱤ ᱟᱡᱟᱜ ᱱᱤᱡᱚᱨ ᱯᱩᱭᱥᱟᱹ ᱛᱮᱫᱚ ᱵᱟᱭ ᱵᱮᱱᱟᱣ ᱠᱟᱱᱟ, ᱢᱤᱫᱴᱟᱝ ᱠᱚᱨᱯᱳᱨᱮᱴᱟᱜ ᱯᱩᱭᱥᱟᱹ ᱛᱮ ᱵᱮᱱᱟᱣ ᱠᱟᱱᱟ, ᱢᱤᱫᱴᱟᱝ ᱯᱩᱸᱡᱤᱯᱚᱛᱤᱭᱟᱜ ᱯᱩᱭᱥᱟᱹ ᱛᱮ ᱵᱮᱱᱟᱣ ᱠᱟᱱᱟ ᱱᱮᱛᱟ᱾ ᱟᱨ ᱚᱱᱟ ᱯᱩᱭᱥᱟᱹ ᱜᱮ ᱛᱮᱦᱮᱧ ᱵᱷᱳᱴᱚᱨ ᱯᱨᱚᱛᱤ ᱯᱩᱭᱥᱟᱹᱭ ᱦᱟᱹᱴᱤᱧ ᱟᱠᱚ ᱠᱟᱱᱟ᱾ ᱵᱷᱳᱴᱚᱨ ᱠᱚ ᱯᱩᱭᱥᱟᱹᱭ ᱮᱢᱟ ᱠᱚ ᱠᱟᱱᱟ, ᱟᱠᱚᱣᱟᱜ ᱵᱚᱞ ᱠᱷᱮᱞ ᱦᱩᱭᱩᱜ ᱠᱟᱱᱟ, ᱯᱩᱭᱥᱟᱹᱭ ᱮᱢᱟ ᱠᱚ ᱠᱟᱱᱟ, ᱟᱠᱚᱣᱟᱜ ᱮᱱᱮᱡ ᱥᱮᱨᱮᱧ ᱦᱩᱭᱩᱜ ᱠᱟᱱᱟ, ᱯᱩᱭᱥᱟᱹᱭ ᱮᱢᱟ ᱠᱚ ᱠᱟᱱᱟ, ᱟᱨ ᱡᱟᱦᱟᱱᱟᱜ ᱛᱟᱠᱚ ᱯᱨᱳᱜᱨᱟᱢ ᱦᱩᱭᱱᱟ, ᱯᱩᱭᱥᱟᱹᱭ ᱮᱢᱟ ᱠᱚ ᱠᱟᱱᱟ᱾ ᱢᱮᱱᱠᱷᱟᱱ ᱟᱡ ᱛᱚ ᱯᱩᱭᱥᱟᱹᱭ ᱩᱥᱩᱞᱟ, ᱚᱠᱟ ᱠᱷᱚᱱᱮ ᱩᱥᱩᱞᱟ? ᱩᱱᱠᱩ ᱠᱚᱨᱯᱳᱨᱮᱴ ᱴᱷᱮᱱ ᱠᱷᱚᱱ ᱯᱩᱭᱥᱟᱹᱭ ᱩᱥᱩᱞᱮᱜᱼᱟ᱾ ᱟᱨ ᱠᱤᱪᱷᱩ ᱜᱟᱱ ᱟᱵᱚ ᱠᱚ ᱮᱢ ᱠᱟᱛᱮᱫ ᱱᱮᱛᱟ ᱨᱮᱱ ᱠᱩᱡᱤ ᱱᱮᱛᱟ ᱪᱮ ᱢᱤᱫᱴᱟᱝ ᱫᱚᱞᱟᱞ ᱱᱮᱛᱟ ᱵᱮᱱᱟᱣ ᱠᱟᱛᱮᱫ ᱵᱷᱳᱴ ᱦᱟᱛᱟᱣ ᱞᱟᱹᱜᱤᱫ ᱮ ᱨᱤᱠᱟᱹᱭᱮᱜᱼᱟ᱾ ᱢᱮᱱᱠᱷᱟᱱ ᱡᱟᱦᱟᱸᱭ ᱠᱚᱨᱯᱳᱨᱮᱴ ᱱᱚᱰᱮ ᱯᱩᱭᱥᱟᱹᱭ ᱮᱢᱟ ᱟᱠᱟᱫ ᱫᱮᱭᱟ, ᱩᱱᱤ ᱫᱚ ᱢᱟᱜᱽᱱᱟ ᱛᱮᱫᱚ ᱯᱩᱭᱥᱟᱹ ᱵᱟᱭ ᱮᱢᱟ ᱟᱠᱟᱫ ᱫᱮᱭᱟ, ᱠᱷᱟᱹᱞᱤᱱᱟᱜ ᱛᱮ ᱯᱩᱭᱥᱟᱹ ᱮᱢ ᱜᱤᱰᱤ ᱢᱟ ᱵᱟᱭ ᱮᱢᱟ ᱟᱠᱟᱫ ᱫᱮᱭᱟ, ᱫᱟᱱᱚ ᱦᱚᱸ ᱵᱟᱭ ᱫᱟᱱᱚ ᱟᱠᱟᱫ ᱫᱮᱭᱟ᱾ ᱢᱤᱫᱴᱟᱝ ᱠᱳᱢᱯᱟᱱᱤᱭᱟᱜ ᱱᱤᱭᱚᱢ ᱦᱩᱭᱩᱜ ᱠᱟᱱᱟ, ᱡᱟᱦᱟᱸ ᱨᱮ ᱡᱩᱫᱤ 1 ᱴᱟᱠᱟ ᱞᱟᱵᱷ ᱵᱟᱹᱱᱩᱜᱼᱟ, ᱚᱸᱰᱮ 4 ᱟᱱᱟ ᱵᱟᱭ ᱠᱷᱚᱨᱪᱟᱭᱟ᱾ ᱟᱨ ᱡᱟᱦᱟᱸ ᱨᱮ 5 ᱴᱟᱠᱟ ᱞᱟᱵᱷ ᱢᱮᱱᱟᱜᱼᱟ, ᱚᱸᱰᱮ ᱜᱮ 1 ᱴᱟᱠᱟᱭ ᱠᱷᱚᱨᱪᱟᱭᱟ, ᱵᱟᱝᱠᱷᱟᱱ ᱫᱚ ᱵᱤᱞᱠᱩᱞ ᱵᱟᱭ ᱠᱷᱚᱨᱪᱟᱭᱟ᱾ ᱱᱚᱣᱟ ᱠᱳᱢᱯᱟᱱᱤᱭᱟᱜ ᱱᱤᱭᱚᱢ ᱠᱟᱱᱟ ᱱᱚᱣᱟ ᱫᱚ᱾ ᱠᱳᱢᱯᱟᱱᱤ ᱫᱚ ᱢᱤᱫᱴᱟᱝ ᱦᱚᱲ ᱠᱚᱣᱟᱜ ᱵᱷᱟᱹᱞᱟᱹᱭ ᱞᱟᱹᱜᱤᱫ ᱫᱚ ᱵᱟᱭ ᱠᱷᱩᱞᱟᱹᱣ ᱟᱠᱟᱫᱼᱟ᱾ ᱠᱳᱢᱯᱟᱱᱤ ᱫᱚ ᱢᱤᱫᱴᱟᱝ ᱟᱡᱟᱜ ᱞᱟᱵᱷ, ᱢᱩᱱᱟᱯᱷᱟ ᱟᱡᱟᱜ ᱥᱚᱢᱯᱚᱛᱛᱤ ᱰᱷᱮᱨᱚᱜ ᱞᱟᱹᱜᱤᱫ ᱮ ᱵᱮᱱᱟᱣ ᱟᱠᱟᱫᱼᱟ, ᱟᱡᱟᱜ ᱯᱩᱸᱡᱤ ᱰᱷᱮᱨᱚᱜ ᱞᱟᱹᱜᱤᱫ ᱮ ᱵᱮᱱᱟᱣ ᱟᱠᱟᱫᱼᱟ᱾ ᱢᱮᱱᱠᱷᱟᱱ ᱩᱱᱤ ᱯᱩᱸᱡᱤᱯᱚᱛᱤ ᱜᱮ ᱡᱟᱦᱟᱸ ᱛᱤᱨᱮ ᱱᱮᱛᱟᱭ ᱮᱢᱟ ᱠᱚ ᱠᱟᱱᱟ, ᱮᱱᱠᱷᱟᱱ ᱱᱮᱛᱟ ᱴᱷᱮᱱ ᱠᱷᱚᱱ ᱠᱤᱪᱷᱤ ᱟᱥᱟᱭ ᱫᱚᱦᱚᱭᱮᱫᱼᱟ᱾ ᱪᱮᱫ ᱟᱥᱟᱭ ᱫᱚᱦᱚᱭᱮᱫᱼᱟ? ᱛᱚ ᱚᱛ ᱦᱟᱥᱟ ᱪᱮᱛᱟᱱ ᱨᱮ, ᱚᱛ ᱦᱟᱥᱟ ᱟᱨ ᱠᱷᱚᱱᱤᱡᱚ ᱥᱚᱢᱯᱚᱛᱛᱤ ᱟᱨ ᱥᱚᱢᱯᱚᱛᱛᱤ ᱡᱟᱦᱟᱸ ᱢᱮᱱᱟᱜ ᱟᱠᱟᱫ, ᱯᱟᱵᱽᱞᱤᱠ ᱥᱚᱢᱯᱚᱛᱛᱤ ᱡᱟᱦᱟᱸ ᱢᱮᱱᱟᱜ ᱟᱠᱟᱫ, ᱱᱚᱣᱟ ᱪᱮᱛᱟᱱ ᱨᱮ ᱟᱡᱟᱜ ᱱᱚᱡᱚᱨ ᱛᱟᱦᱮᱱ ᱠᱟᱱᱟ᱾ ᱡᱟᱦᱟᱸ ᱞᱮᱠᱟ ᱢᱤᱫᱴᱟᱝ ᱱᱮᱛᱟ ᱴᱷᱮᱱ ᱠᱷᱚᱱ, ᱡᱟᱦᱟᱸ ᱞᱮᱠᱟ ᱢᱤᱫᱴᱟᱝ ᱠᱚᱨᱯᱳᱨᱮᱴ ᱴᱷᱮᱱ ᱠᱷᱚᱱ ᱪᱟᱸᱫᱟ ᱤᱫᱤ ᱠᱟᱛᱮ ᱩᱱᱤ ᱚᱠᱟ ᱞᱮᱠᱟ ᱱᱚᱰᱮ ᱵᱤᱡᱽᱱᱮᱥᱟᱭ, ᱟᱡ ᱛᱤᱱᱟᱹᱜ ᱡᱟᱭᱜᱟ ᱫᱚᱨᱠᱟᱨᱟᱭᱟ, ᱚᱱᱟ ᱯᱩᱨᱟᱹ ᱱᱮᱛᱟᱭ ᱠᱟᱹᱢᱤᱭᱟ᱾ ᱟᱨ ᱚᱱᱟ ᱞᱟᱹᱜᱤᱫ ᱜᱮᱛᱚ ᱟᱡ ᱯᱩᱭᱥᱟᱹᱭ ᱮᱢᱟ ᱟᱠᱟᱫᱮᱭᱟ᱾ ᱟᱨ ᱡᱟᱦᱟᱸ ᱛᱤᱨᱮ ᱟᱡᱟᱜ ᱫᱚᱨᱠᱟᱨᱟᱭᱟ ᱦᱟᱥᱟ, ᱵᱤᱡᱽᱱᱮᱥ ᱮ ᱮᱦᱚᱵᱟ, ᱤᱱ ᱜᱷᱟᱹᱲᱤᱡ ᱠᱷᱟᱱ ᱜᱮ ᱟᱹᱫᱤᱵᱟᱹᱥᱤ ᱠᱚ ᱚᱠᱟ ᱞᱮᱠᱟ ᱦᱟᱥᱟᱭ ᱨᱮᱡ ᱠᱚᱣᱟ, ᱱᱚᱣᱟ ᱞᱟᱹᱜᱤᱫ ᱮ ᱠᱩᱨᱩᱢᱩᱴᱩᱭᱟ᱾ ᱟᱨ ᱚᱱᱟ ᱛᱮᱜᱮ ᱟᱵᱚ ᱠᱚ ᱵᱷᱤᱛᱤᱨ ᱨᱮ ᱢᱤᱫᱴᱟᱝ ᱡᱳᱨᱫᱟᱨ ᱦᱟᱥᱟ ᱨᱮᱡ ᱧᱮᱞᱚᱜ ᱠᱟᱱᱟ᱾ ᱱᱟ ᱳᱰᱤᱥᱟ ᱨᱮ, ᱱᱟ ᱡᱷᱟᱲᱠᱷᱚᱸᱰ ᱨᱮ, ᱱᱟ ᱪᱷᱚᱛᱤᱥᱜᱚᱲ ᱨᱮ, ᱱᱟ ᱨᱟᱡᱚᱥᱛᱷᱟᱱ ᱨᱮ, ᱟᱨ ᱡᱟᱭᱜᱟ ᱨᱮ ᱡᱟᱦᱟᱸ ᱨᱮᱜᱮ ᱧᱮᱞ ᱢᱮ, ᱚᱸᱰᱮ ᱜᱮ ᱦᱟᱥᱟ ᱠᱚ ᱨᱮᱡᱮᱫ ᱠᱚᱣᱟ, ᱞᱟᱜᱟᱭᱮᱫ ᱠᱚᱣᱟ ᱠᱚ, ᱦᱟᱥᱟ ᱠᱷᱚᱱ ᱵᱮᱫᱚᱠᱷᱚᱞ ᱠᱟᱛᱮ ᱠᱚᱨᱯᱳᱨᱮᱴ ᱠᱚᱠᱚ ᱮᱢᱟ ᱠᱚ ᱠᱟᱱᱟ᱾ ᱚᱱᱟᱛᱮ ᱱᱩᱠᱩ ᱱᱮᱛᱟ ᱠᱚᱦᱚᱸ ᱩᱨᱩᱢ ᱫᱚᱨᱠᱟᱨ ᱠᱟᱱᱟ, ᱚᱠᱚᱭ ᱴᱷᱮᱱ ᱠᱷᱚᱱ ᱯᱩᱭᱥᱟᱹ ᱟᱹᱜᱩ ᱠᱟᱛᱮ ᱛᱮᱦᱮᱧ ᱟᱵᱚ ᱵᱚᱞ ᱠᱷᱮᱞ ᱨᱮ ᱯᱩᱭᱥᱟᱹᱭ ᱮᱢᱟ ᱵᱚᱱ ᱠᱟᱱᱟ ᱟᱨ ᱚᱠᱚᱭ ᱞᱟᱹᱜᱤᱫ ᱮ ᱠᱟᱹᱢᱤ ᱠᱟᱱᱟ᱾ ᱟᱵᱚ ᱠᱤᱪᱷᱩ ᱠᱤᱪᱷᱩ ᱜᱚᱲᱚᱭ ᱮᱢᱟᱫ ᱵᱚᱱ ᱠᱷᱟᱱ ᱚᱱᱟ ᱨᱮᱜᱮ ᱟᱵᱚ ᱫᱚᱢᱮ ᱨᱟᱹᱥᱠᱟᱹ ᱵᱚ ᱛᱟᱦᱮᱱ ᱠᱟᱱᱟ, ᱟᱹᱰᱤ ᱨᱟᱹᱥᱠᱟᱹ ᱵᱚ ᱛᱟᱦᱮᱱ ᱠᱟᱱᱟ᱾ ᱱᱟᱛᱮ ᱫᱚ ᱛᱤᱱᱟᱹᱝ ᱟᱵᱚᱣᱟᱜ ᱯᱟᱵᱽᱞᱤᱠ ᱥᱚᱢᱯᱚᱛᱛᱤ, ᱡᱟᱦᱟᱸ ᱠᱷᱚᱱᱤᱡᱽ ᱥᱚᱢᱯᱚᱛᱛᱤ, ᱯᱨᱟᱠᱨᱤᱛᱤᱠ ᱠᱷᱚᱱ ᱧᱟᱢᱚᱜ ᱠᱟᱱ ᱥᱚᱢᱯᱚᱛᱛᱤ, ᱠᱷᱟᱫᱟᱱ ᱠᱷᱚᱱ ᱧᱟᱢᱚᱜ ᱠᱟᱱ ᱥᱚᱢᱯᱚᱛᱛᱤ, ᱱᱚᱣᱟ ᱚᱠᱟ ᱞᱮᱠᱟᱭ ᱟᱹᱠᱷᱨᱤᱧ ᱜᱤᱰᱤᱭᱮᱜᱼᱟ, ᱱᱚᱛᱮ ᱵᱟᱝ ᱵᱚ ᱱᱚᱡᱚᱨᱮᱜᱼᱟ᱾ ᱱᱚᱣᱟ ᱠᱚᱨᱯᱳᱨᱮᱴ ᱠᱚ ᱱᱚᱡᱚᱨ ᱟᱠᱟᱫ ᱟᱵᱚᱣᱟᱜ ᱦᱟᱥᱟ ᱟᱠᱚ ᱠᱚ ᱤᱫᱤᱭᱮᱜᱼᱟ, ᱟᱨ ᱚᱱᱟ ᱞᱟᱹᱜᱤᱫ ᱡᱟᱦᱟᱸ ᱛᱤᱱᱟᱹᱝ ᱟᱭᱤᱱ ᱠᱟᱹᱱᱩᱱ ᱛᱟᱦᱮᱱ ᱠᱟᱱ ᱨᱮᱦᱚᱸ ᱜᱮ, ᱚᱱᱟ ᱟᱭᱤᱱ ᱠᱟᱹᱱᱩᱱ ᱠᱚ ᱵᱟᱭ ᱠᱟᱹᱢᱤ ᱠᱟᱱᱟ᱾ ᱢᱮᱱᱫᱚ ᱟᱭᱤᱱ ᱠᱟᱹᱱᱩᱱ ᱦᱚᱸ ᱚᱠᱟᱢᱤ ᱩᱛᱟᱹᱨᱚᱜ ᱠᱟᱱᱟ᱾ ᱪᱮᱠᱟᱛᱮ? ᱯᱟᱣᱟᱨ ᱨᱮ ᱫᱩᱲᱩᱵ ᱟᱠᱟᱱ ᱱᱮᱛᱟ ᱜᱮ ᱚᱱᱟᱭ ᱪᱟᱹᱞᱩᱭᱮᱜᱼᱟ, ᱟᱡᱟᱜ ᱛᱤ ᱨᱮ ᱢᱮᱱᱟᱜᱼᱟ ᱚᱱᱟ᱾ ᱟᱡ ᱡᱩᱫᱤ ᱢᱮᱱᱟᱭ, ᱮᱱᱠᱷᱟᱱ ᱚᱱᱟ ᱠᱟᱹᱱᱩᱱ ᱮ ᱞᱟᱹᱜᱩ ᱦᱚᱪᱚᱭᱟ, ᱟᱡ ᱡᱩᱫᱤ ᱮᱱᱠᱷᱟᱱ ᱵᱟᱭ ᱢᱮᱱᱟ, ᱢᱮᱱᱠᱷᱟᱱ ᱚᱱᱟ ᱠᱟᱹᱱᱩᱱ ᱦᱚᱸ ᱵᱟᱭ ᱞᱟᱹᱜᱩᱣᱟ᱾ ᱚᱱᱟ ᱛᱮᱜᱮ ᱟᱹᱰᱤᱜᱟᱱ ᱠᱮᱥ ᱟᱹᱭᱤᱱ ᱫᱚᱱ ᱯᱟᱨᱚᱢ ᱠᱟᱛᱮᱫ, ᱟᱹᱭᱤᱱ ᱞᱮᱵᱮᱫ ᱞᱟᱸᱰᱷᱚ ᱠᱟᱛᱮᱫ ᱚᱛ ᱦᱟᱥᱟ ᱠᱚᱠᱚ ᱠᱚᱵᱽᱡᱟᱭᱮᱜᱼᱟ᱾ ᱚᱱᱟᱛᱮ ᱡᱟᱭᱜᱟ ᱡᱟᱭᱜᱟ ᱨᱮ ᱧᱮᱞᱚᱜᱚᱜ ᱠᱟᱱᱟ, ᱳᱰᱤᱥᱟ ᱨᱮ ᱡᱟᱦᱟᱸ ᱞᱮᱠᱟ ᱠᱮᱣᱡᱷᱚᱨ ᱨᱮ ᱧᱮᱞ ᱧᱟᱢ ᱮᱱᱟ, ᱮᱥᱟᱨ ᱢᱤᱱᱤᱢᱮᱴ ᱠᱳᱢᱯᱟᱱᱤᱭᱟᱜ ᱡᱚᱵᱚᱨᱡᱚᱥᱛᱤ ᱜᱨᱟᱢ ᱥᱚᱵᱷᱟ ᱯᱟᱨᱤᱛ, ᱨᱟᱭᱨᱚᱝᱯᱩᱨ ᱨᱮ ᱧᱮᱞ ᱧᱟᱢ ᱮᱱᱟ, ᱩᱱᱤ ᱢᱤᱫᱴᱟᱝ ᱡᱚᱵᱚᱨᱡᱚᱥᱛᱤ ᱯᱚᱞᱤ ᱥᱚᱵᱷᱟ ᱯᱟᱨᱤᱛ, ᱚᱱᱟᱭ ᱠᱷᱟᱨᱚᱡᱽ ᱠᱮᱜᱼᱟ ᱛᱟᱭᱚᱢ ᱵᱤᱫᱟᱹᱞ᱾ ᱚᱱᱠᱟ ᱜᱮ ᱜᱚᱴᱟ ᱯᱟᱲᱟ ᱪᱟᱞᱟᱜ ᱠᱟᱱᱟ᱾ ᱟᱨᱦᱚᱸ ᱠᱮᱣᱡᱷᱚᱨ ᱨᱮ ᱡᱩᱫᱤ ᱢᱟᱭᱱᱤᱝ ᱮᱨᱤᱭᱟ ᱢᱮᱱᱫᱚ ᱠᱷᱟᱫᱟᱱ ᱮᱨᱤᱭᱟ ᱵᱚ ᱧᱮᱞᱟ, ᱚᱸᱰᱮ ᱦᱚᱸ ᱚᱱᱠᱟᱜᱮ ᱡᱚᱵᱚᱨ ᱡᱚᱥᱛᱤ ᱢᱤᱫᱴᱟᱝ ᱟᱭᱤᱱ ᱞᱮᱵᱮᱫ ᱞᱟᱸᱰᱚ ᱠᱟᱛᱮᱫ ᱦᱟᱥᱟ ᱨᱮᱡ ᱨᱮᱱᱟᱝ ᱠᱟᱹᱢᱤ ᱧᱮᱞᱚᱜᱚᱜ ᱠᱟᱱᱟ᱾ ᱚᱱᱟᱛᱮ ᱱᱮᱛᱟ ᱠᱚᱴᱷᱮᱱ ᱵᱚ ᱵᱷᱚᱨᱥᱟᱭᱟ, ᱱᱮᱛᱟ ᱠᱚᱣᱟᱜ ᱠᱟᱛᱷᱟ ᱛᱮᱵᱚ ᱪᱟᱞᱟᱜᱼᱟ, ᱢᱮᱱᱠᱷᱟᱱ ᱟᱵᱚᱣᱟᱜ ᱰᱚᱸᱜᱟ ᱰᱩᱵᱟᱹᱣᱚᱜᱼᱟ, ᱢᱮᱱᱫᱚ ᱟᱹᱫᱤᱵᱟᱹᱥᱤᱭᱟᱜ ᱰᱚᱸᱜᱟ ᱰᱩᱵᱟᱹᱣ ᱩᱛᱟᱹᱨᱚᱜᱼᱟ᱾ ᱚᱱᱠᱟᱜᱮ ᱟᱨᱦᱚᱸ ᱱᱟᱣᱟ ᱯᱟᱥᱴᱟ ᱧᱮᱞ ᱯᱮ, ᱱᱚᱣᱟ ᱯᱟᱥᱴᱟ ᱟᱨᱮᱥᱮᱥ ᱥᱚᱝᱜᱚᱴᱷᱚᱱ ᱠᱚ ᱱᱚᱝᱠᱟ ᱠᱚ ᱪᱚᱠᱨᱟᱱᱛᱚᱭᱮᱫᱼᱟ ᱫᱚ ᱱᱩᱠᱩ ᱟᱠᱚᱣᱟᱜ ᱥᱚᱝᱥᱠᱨᱩᱛᱤ ᱫᱷᱚᱝᱥᱚ ᱩᱛᱟᱹᱨᱚᱜ ᱢᱟ, ᱥᱚᱝᱥᱠᱨᱩᱛᱤ ᱛᱮᱦᱚᱸ ᱠᱚ ᱪᱟᱵᱟᱜ ᱢᱟ, ᱱᱚᱣᱟ ᱞᱟᱹᱜᱤᱫ ᱩᱱᱠᱩ ᱠᱚ ᱪᱚᱠᱨᱟᱱᱛᱚᱭᱮᱫᱼᱟ᱾ ᱟᱹᱛᱩ ᱟᱹᱛᱩ ᱨᱮ ᱛᱤᱱᱟᱹᱜ ᱜᱟᱱ ᱴᱟᱣᱴᱚᱨ ᱫᱚᱞᱟᱞ ᱠᱚ ᱥᱟᱵ ᱠᱟᱛᱮᱫ ᱵᱤᱥᱠᱚᱨᱢᱟ ᱠᱚ ᱵᱚᱸᱜᱟ ᱦᱚᱪᱚᱭᱮᱫ ᱠᱚᱣᱟ, ᱟᱞᱮ ᱢᱩᱨᱛᱤ ᱞᱮ ᱮᱢᱟ ᱯᱮᱭᱟ ᱟᱨ ᱡᱚᱢ ᱧᱩ ᱞᱮ ᱮᱢᱟ ᱯᱮᱭᱟ, ᱟᱯᱮ ᱵᱚᱸᱜᱟᱭ ᱯᱮ, ᱱᱚᱝᱠᱟ ᱛᱤᱱᱟᱹᱜ ᱜᱟᱱ ᱠᱷᱚᱵᱚᱨ ᱟᱵᱚ ᱴᱷᱮᱱ ᱦᱚᱸ ᱦᱮᱡ ᱟᱠᱟᱱᱟ᱾ ᱛᱚ ᱛᱤᱱᱟᱹᱜ ᱜᱟᱱ ᱵᱟᱵᱲᱮ ᱦᱚᱲ ᱠᱚ ᱟᱨᱮᱥᱮᱥ ᱥᱚᱝᱜᱚᱴᱷᱚᱱ ᱨᱮᱱ ᱦᱚᱲ ᱠᱚ ᱥᱯᱚᱱᱥᱚᱨ ᱠᱟᱛᱮᱫ ᱟᱹᱛᱩ ᱟᱹᱛᱩ ᱨᱮ ᱵᱤᱥᱠᱚᱨᱢᱟ ᱠᱚ ᱵᱚᱸᱜᱟᱭᱟ, ᱟᱹᱛᱩ ᱟᱹᱛᱩ ᱨᱮ ᱜᱚᱬᱮᱥ ᱠᱚ ᱵᱚᱸᱜᱟᱭᱟ, ᱟᱹᱛᱩ ᱟᱹᱛᱩ ᱨᱮ ᱥᱚᱨᱚᱥᱚᱛᱤ, ᱞᱚᱠᱷᱢᱤ ᱮᱢᱟᱱ ᱛᱮᱢᱟᱱ ᱠᱚ ᱵᱚᱸᱜᱟᱭᱟ, ᱡᱟᱦᱟᱸ ᱤᱫᱤ ᱠᱟᱛᱮᱫ ᱟᱹᱫᱤᱵᱟᱹᱥᱤ ᱠᱚ ᱟᱠᱚᱣᱟᱜ ᱥᱚᱝᱥᱠᱨᱩᱛᱤ ᱠᱷᱚᱱ ᱵᱟᱹᱭ ᱵᱟᱹᱭ ᱛᱮ ᱱᱚᱛᱮ ᱠᱚ ᱰᱟᱭᱵᱚᱨᱴᱚᱜ ᱢᱟ, ᱦᱤᱱᱫᱩ ᱥᱚᱝᱥᱠᱨᱩᱛᱤ ᱥᱮᱫ ᱠᱚ ᱰᱟᱭᱵᱚᱨᱴᱚᱜ ᱢᱟ᱾ ᱢᱮᱱᱫᱚ ᱟᱠᱚᱣᱟᱜ ᱥᱚᱝᱥᱠᱨᱩᱛᱤ ᱵᱷᱤᱛᱤᱨ ᱨᱮ ᱟᱵᱚᱣᱟᱜ ᱥᱚᱝᱥᱠᱨᱩᱛᱤ ᱵᱚᱞᱚ ᱤᱫᱤᱜ ᱢᱟ ᱢᱮᱱᱛᱮ ᱟᱠᱚ ᱠᱚ ᱠᱩᱨᱩᱢᱩᱴᱩᱭᱮᱫᱼᱟ, ᱚᱱᱟ ᱞᱟᱹᱜᱤᱫ ᱯᱩᱭᱥᱟᱹ ᱦᱚᱸᱠᱚ ᱠᱷᱚᱨᱪᱚᱭᱮᱫᱼᱟ ᱟᱨ ᱚᱱᱟ ᱞᱟᱹᱜᱤᱫ ᱟᱠᱚ ᱯᱷᱩᱞ ᱴᱟᱭᱤᱢ ᱟᱠᱟᱨ ᱛᱮᱦᱚᱸ ᱠᱚ ᱠᱟᱹᱢᱤ ᱠᱟᱱᱟ ᱟᱹᱫᱤᱵᱟᱹᱥᱤᱭᱟᱜ ᱠᱚᱞᱪᱟᱨ ᱫᱷᱚᱝᱥᱚ ᱞᱟᱹᱜᱤᱫ᱾ ᱟᱨ ᱱᱚᱣᱟ ᱨᱮᱜᱮ ᱛᱤᱱᱟᱹᱜ ᱜᱟᱱ ᱟᱵᱚᱨᱮᱱ ᱮᱡᱮᱱᱴ ᱟᱨ ᱫᱚᱞᱟᱞ ᱠᱚᱠᱚ ᱛᱟᱦᱮᱱ ᱠᱟᱱᱟ, ᱡᱟᱦᱟᱸ ᱫᱚ ᱵᱟᱝ ᱠᱚ ᱴᱷᱤᱠᱟᱹ ᱫᱟᱲᱮᱭᱟᱜ ᱠᱟᱱᱟ, ᱩᱱᱠᱩ ᱦᱚᱸ ᱛᱤᱱᱟᱹᱜ ᱜᱟᱱ ᱯᱩᱭᱥᱟᱹ ᱞᱮ ᱧᱟᱢᱟ ᱢᱮᱱᱛᱮ, ᱢᱮᱱᱫᱚ ᱩᱱᱤ ᱥᱯᱚᱱᱥᱚᱨ, ᱟᱨᱮᱥᱮᱥ ᱥᱯᱚᱱᱥᱚᱨ ᱴᱷᱮᱱ ᱠᱷᱚᱱ ᱡᱩᱫᱤ 20,000 ᱠᱚ ᱟᱹᱜᱩ ᱠᱮᱭᱟ, 10,000 ᱠᱷᱚᱨᱪᱟ ᱠᱟᱛᱮ 10,000 ᱟᱠᱚ ᱯᱚᱠᱮᱴ ᱨᱮᱠᱚ ᱥᱟᱢᱵᱟᱣ ᱡᱚᱝ ᱠᱟᱱᱟ᱾ ᱚᱱᱟᱛᱮ ᱩᱱᱠᱩ ᱴᱟᱣᱴᱚᱨ ᱠᱚᱣᱟᱜ ᱦᱚᱸ ᱯᱷᱟᱭᱫᱟ ᱦᱩᱭᱩᱜ ᱠᱟᱱᱟ, ᱩᱱᱠᱩ ᱟᱨᱮᱥᱮᱥ ᱮᱡᱮᱱᱴ ᱠᱚᱣᱟᱜ ᱦᱚᱸ ᱯᱷᱟᱭᱫᱟ ᱦᱩᱭᱩᱜ ᱠᱟᱱᱟ, ᱞᱚᱥ ᱫᱚ ᱟᱵᱚᱣᱟᱜ ᱦᱩᱭᱩᱜ ᱠᱟᱱᱟ, ᱯᱩᱨᱟᱹ ᱥᱳᱥᱟᱭᱴᱤ ᱨᱮᱭᱟᱜ ᱦᱩᱭᱩᱜ ᱠᱟᱱᱟ᱾ ᱱᱚᱝᱠᱟ ᱠᱟᱛᱮ ᱢᱤᱫᱴᱟᱝ ᱟᱵᱚᱣᱟᱜ ᱠᱚᱞᱪᱟᱨ ᱫᱷᱚᱝᱥᱚ ᱞᱟᱹᱜᱤᱫ ᱦᱚᱸᱠᱚ ᱨᱤᱠᱟᱹ ᱟᱠᱟᱫᱼᱟ ᱟᱨ ᱟᱵᱚᱣᱟᱜ ᱚᱛ ᱦᱟᱥᱟ ᱨᱮᱡ ᱞᱟᱹᱜᱤᱫ ᱦᱚᱸᱠᱚ ᱨᱤᱠᱟᱹ ᱟᱠᱟᱫᱼᱟ᱾ ᱟᱨᱦᱚᱸ ᱢᱤᱫ ᱫᱚᱵᱚ ᱧᱮᱞᱟ, ᱱᱚᱛᱮ ᱠᱷᱨᱤᱥᱴᱤᱭᱟᱱ ᱯᱟᱥᱴᱟ ᱥᱮᱫ ᱠᱷᱚᱱᱟᱜ ᱦᱚᱸ ᱟᱵᱚᱣᱟᱜ ᱠᱚᱞᱪᱟᱨ ᱫᱷᱚᱝᱥᱚ ᱞᱟᱹᱜᱤᱫ ᱟᱵᱚᱨᱮᱱ ᱦᱚᱲ ᱠᱚ ᱚᱠᱟ ᱞᱮᱠᱟ ᱠᱷᱨᱤᱥᱴᱤᱭᱟᱱ ᱨᱮᱠᱚ ᱥᱟᱢᱵᱟᱣ ᱠᱚᱣᱟ ᱢᱮᱱᱛᱮ ᱟᱠᱚ ᱦᱚᱸ ᱢᱤᱫᱴᱟᱝ ᱠᱩᱨᱩᱢᱩᱴᱩ ᱠᱚ ᱪᱟᱹᱞᱩ ᱟᱠᱟᱫᱼᱟ᱾ ᱯᱷᱨᱤ ᱛᱮ ᱚᱞ ᱯᱟᱲᱦᱟᱣ ᱮᱢ ᱠᱟᱛᱮᱫ, ᱯᱷᱨᱤ ᱛᱮ ᱡᱚᱢ ᱧᱩ ᱮᱢ ᱠᱟᱛᱮᱫ ᱟᱠᱚ ᱦᱚᱸ ᱢᱤᱫᱴᱟᱝ ᱟᱞᱮᱭᱟᱜ ᱫᱷᱚᱨᱚᱢ ᱨᱮ ᱦᱤᱡᱩᱜ ᱯᱮ, ᱵᱮᱥ ᱨᱮᱯᱮ ᱛᱟᱦᱮᱱᱟ ᱢᱮᱱᱛᱮ ᱟᱠᱚ ᱦᱚᱸ ᱢᱤᱫᱴᱟᱝ ᱠᱩᱨᱩᱢᱩᱴᱩ ᱠᱚ ᱪᱟᱹᱞᱩ ᱟᱠᱟᱫ ᱟᱨ ᱟᱹᱫᱤᱵᱟᱹᱥᱤ ᱠᱚ ᱵᱟᱹᱭ ᱵᱟᱹᱭ ᱛᱮᱠᱚ ᱠᱷᱚᱛᱚᱢᱮᱫ ᱠᱚᱣᱟ᱾ ᱚᱱᱟ ᱛᱮᱜᱮ ᱟᱨᱮᱥᱮᱥ ᱵᱟᱞᱟ ᱠᱷᱨᱤᱥᱴᱤᱭᱟᱱ ᱠᱚ ᱪᱮᱛᱟᱱ ᱨᱮ ᱩᱱᱟᱹᱜ ᱫᱚᱢᱚᱱ ᱵᱟᱹᱱᱩᱜᱼᱟ, ᱡᱟᱦᱟᱸ ᱞᱮᱠᱟ ᱢᱩᱥᱞᱤᱢ ᱠᱚ ᱪᱮᱛᱟᱱ ᱨᱮ ᱛᱟᱭ ᱫᱚᱢᱚᱱ ᱢᱮᱱᱟᱜ ᱟᱠᱟᱫ᱾ ᱟᱡ ᱮ ᱧᱮᱞᱮᱜᱼᱟ ᱫᱚ ᱢᱤᱫᱴᱟᱝ ᱟᱹᱫᱤᱵᱟᱹᱥᱤ ᱠᱚ ᱱᱩᱭ ᱦᱚᱸᱭ ᱠᱷᱚᱛᱚᱢᱮᱫ ᱠᱚᱣᱟ ᱟᱨ ᱤᱧᱟᱹᱜ ᱦᱚᱸ ᱡᱚᱨᱩᱨᱤ ᱠᱟᱱᱟ ᱟᱹᱫᱤᱵᱟᱹᱥᱤ ᱠᱚ ᱠᱷᱚᱛᱚᱢ ᱞᱟᱹᱜᱤᱫ᱾ ᱚᱱᱟᱛᱮ ᱢᱩᱥᱞᱤᱢ ᱠᱚ ᱪᱮᱛᱟᱱ ᱨᱮ ᱡᱟᱦᱟᱸ ᱞᱮᱠᱟ ᱟᱡ ᱫᱚᱢᱚᱱ ᱱᱤᱛᱤ ᱞᱟᱜᱟᱣᱮᱫᱼᱟᱭ, ᱚᱱᱠᱟ ᱠᱷᱨᱤᱥᱴᱤᱭᱟᱱ ᱢᱤᱥᱚᱱᱟᱨᱤ ᱠᱚ ᱪᱮᱛᱟᱱ ᱨᱮ ᱫᱚᱢᱚᱱ ᱱᱤᱛᱤ ᱵᱟᱭ ᱞᱟᱜᱟᱣ᱾ ᱟᱵᱚᱨᱮᱱ ᱦᱚᱲ ᱦᱚᱸ ᱚᱵᱷᱟᱵ ᱟᱱᱟᱴ ᱨᱮ ᱢᱮᱱᱟᱜ ᱟᱠᱟᱫ ᱠᱚᱣᱟ᱾ ᱡᱟᱦᱟᱸ ᱛᱤᱱ ᱨᱮ ᱡᱩᱫᱤ ᱢᱤᱫᱴᱟᱝ ᱠᱷᱨᱤᱥᱴᱤᱭᱟᱱ ᱥᱮᱫ ᱠᱷᱚᱱᱟᱜ ᱜᱤᱫᱽᱨᱟᱹ ᱯᱟᱲᱦᱟᱣ ᱞᱟᱹᱜᱤᱫ ᱯᱷᱨᱤ ᱵᱮᱵᱚᱥᱛᱷᱟ ᱢᱮᱱᱟᱜ ᱟᱠᱟᱫ, ᱟᱡᱟᱜ ᱨᱟᱱ ᱢᱩᱨᱜᱟᱹᱱ ᱞᱟᱹᱜᱤᱫ ᱯᱷᱨᱤ ᱵᱮᱵᱚᱥᱛᱷᱟ ᱢᱮᱱᱟᱜ ᱟᱠᱟᱫ, ᱮᱱᱠᱷᱟᱱ ᱩᱱᱤ ᱵᱟᱫᱽᱫᱷᱚᱜ ᱠᱟᱱᱟᱭ ᱫᱚ ᱚᱱᱛᱮ ᱪᱟᱞᱟᱣ ᱠᱟᱛᱮᱫ ᱤᱧᱤᱡ ᱜᱤᱫᱟᱹᱨ ᱯᱤᱫᱟᱹᱨ ᱞᱮ ᱚᱞ ᱠᱟᱛᱮᱧ ᱥᱮᱬᱟ ᱦᱚᱲᱮᱭᱟ ᱢᱮᱱᱛᱮ᱾ ᱢᱮᱱᱫᱚ ᱱᱟᱛᱮ RSS ᱦᱚᱸ ᱵᱟᱹᱭ ᱵᱟᱹᱭ ᱛᱮ ᱟᱵᱚᱣᱟᱜ ᱠᱟᱞᱪᱟᱨ ᱥᱚᱝᱥᱠᱨᱤᱛᱤ ᱯᱩᱨᱟᱹ ᱫᱷᱚᱝᱥᱚ ᱞᱟᱹᱜᱤᱫ ᱮ ᱨᱤᱠᱟᱹ ᱟᱠᱟᱫᱼᱟ, ᱱᱚᱛᱮ ᱠᱷᱨᱤᱥᱴᱤᱭᱟᱱ ᱠᱚᱦᱚᱸ ᱵᱟᱹᱭ ᱵᱟᱹᱭ ᱛᱮ ᱫᱷᱚᱝᱥᱚ ᱞᱟᱹᱜᱤᱫ ᱠᱚ ᱨᱤᱠᱟᱹ ᱟᱠᱟᱫᱼᱟ᱾ ᱚᱱᱠᱟᱜᱮ ᱯᱩᱸᱡᱤᱯᱚᱛᱤ ᱦᱚᱸ ᱟᱵᱚᱣᱟᱜ ᱚᱛ ᱦᱟᱥᱟ ᱚᱠᱟ ᱞᱮᱠᱟᱭ ᱨᱮᱡ ᱵᱚᱱᱟ, ᱚᱛ ᱦᱟᱥᱟ ᱪᱮᱛᱟᱱ ᱨᱮ ᱟᱡ ᱪᱮᱫ ᱞᱮᱠᱟ ᱯᱷᱮᱠᱴᱨᱤ ᱵᱮᱱᱟᱣᱟᱭ, ᱚᱛ ᱦᱟᱥᱟ ᱪᱮᱛᱟᱱ ᱨᱮ ᱯᱷᱮᱠᱴᱨᱤ ᱵᱮᱱᱟᱣ ᱠᱟᱛᱮ ᱟᱡ ᱠᱚᱨᱳᱲ ᱠᱚᱨᱳᱲ ᱴᱟᱠᱟ ᱪᱮᱫ ᱞᱮᱠᱟᱭ ᱠᱟᱢᱟᱣᱟ, ᱚᱱᱟᱭ ᱱᱚᱡᱚᱨ ᱟᱠᱟᱫᱼᱟ ᱟᱡ ᱱᱮᱛᱟ ᱠᱚ ᱫᱚᱞᱟᱞ ᱵᱮᱱᱟᱣ ᱠᱟᱛᱮ᱾ ᱚᱱᱟ ᱛᱮᱜᱮ ᱱᱤᱛᱚᱝ ᱟᱹᱫᱤᱵᱟᱹᱥᱤᱭᱟᱜ ᱰᱚᱸᱜᱟ ᱯᱩᱨᱟᱹ ᱰᱩᱵᱟᱹᱜ ᱠᱟᱱᱟ᱾ ᱱᱚᱣᱟ ᱰᱚᱸᱜᱟ ᱡᱟᱦᱟᱸ ᱰᱩᱵᱟᱹᱜ ᱠᱟᱱᱟ, ᱱᱚᱣᱟ ᱠᱚ ᱤᱫᱤ ᱠᱟᱛᱮ ᱱᱤᱛᱚᱝ ᱟᱹᱫᱤᱵᱟᱹᱥᱤ ᱠᱚᱣᱟᱜ ᱡᱩᱢᱤᱫᱚᱜ ᱮᱠᱟᱞ ᱜᱮ ᱞᱟᱹᱠᱛᱤ ᱠᱟᱱᱟ᱾ ᱟᱨ ᱱᱚᱣᱟ ᱠᱚ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱚᱱᱟ ᱠᱚᱢᱮᱱᱴ ᱨᱮ ᱚᱵᱚᱥᱥᱳᱭ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ, ᱥᱟᱵᱥᱠᱨᱟᱭᱤᱵ ᱥᱟᱶ ᱥᱟᱶᱛᱮ ᱪᱮᱱᱮᱞ ᱡᱚᱭᱮᱱ ᱦᱚᱸᱵᱚ ᱡᱚᱭᱮᱱ ᱢᱟ᱾ ᱟᱨ ᱵᱷᱤᱰᱤᱭᱳ ᱵᱚ ᱥᱮᱭᱟᱨ ᱢᱟ, ᱛᱟᱠᱤ ᱟᱨ ᱦᱚᱲ ᱦᱚᱸᱠᱚ ᱵᱟᱲᱟᱭ ᱫᱟᱲᱮᱭᱟᱜ ᱫᱚ ᱟᱵᱚ ᱥᱟᱞᱟᱜ ᱚᱠᱟ ᱞᱮᱠᱟ ᱢᱤᱫᱴᱟᱝ ᱵᱮᱵᱚᱦᱟᱨ ᱦᱩᱭᱩᱜ ᱠᱟᱱᱟ᱾